ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱧᱮᱧᱮᱞᱤᱭᱟᱹ ᱠᱚ, ᱱᱚᱜᱼᱚᱭ ᱤᱧ ᱫᱚ ᱛᱮᱦᱮᱧ ᱦᱮᱡ ᱠᱟᱱᱟ ᱟᱥᱟᱢ ᱨᱮᱭᱟᱜ ᱥᱳᱱᱤᱛᱯᱩᱨ ᱡᱤᱞᱟᱹ, ᱱᱚᱣᱟ ᱦᱟᱵᱤᱜᱟᱸᱣ, ᱱᱚᱣᱟ ᱥᱟᱱᱛᱟᱞᱤ ᱵᱤᱠᱟᱥ ᱠᱮᱱᱫᱨᱚ ᱥᱚᱢᱤᱛᱤᱭᱟᱜ ᱱᱚᱰᱮ ᱱᱚᱣᱟ ᱴᱟᱺᱰᱤ ᱨᱮ᱾ ᱟᱨ ᱱᱚᱰᱮ ᱱᱚᱜᱼᱚᱭ ᱛᱮᱦᱮᱧ ᱱᱩᱠᱩ ᱠᱚ ᱧᱮᱞᱚᱜ ᱠᱟᱱᱟ ᱡᱮ ᱠᱟᱨᱟᱢ ᱯᱩᱡᱟᱹ ᱠᱚ ᱦᱩᱭ ᱦᱚᱪᱚᱭᱮᱫᱟ᱾ ᱟᱫᱚ ᱛᱤᱱᱟᱹᱜ ᱛᱚᱢᱟᱜ ᱨᱮᱭᱟᱜ ᱠᱟᱨᱟᱢ ᱯᱩᱡᱟᱹ ᱠᱟᱱ ᱛᱟᱠᱚᱣᱟ, ᱟᱨ ᱥᱟᱱᱟᱢᱟᱜ ᱠᱟᱛᱷᱟᱧ ᱵᱟᱰᱟᱭ ᱦᱚᱪᱚ ᱯᱮᱭᱟ ᱟᱥᱟᱢ ᱯᱷᱳᱠᱟᱥ ᱥᱟᱱᱛᱟᱞᱤ ᱱᱤᱭᱩᱡᱽ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ᱾ ᱟᱨ ᱱᱚᱰᱮ ᱠᱚ ᱞᱟᱹᱭ ᱠᱟᱱᱟ ᱱᱩᱭ ᱥᱤᱵᱚᱠᱟᱱᱛᱚ ᱴᱩᱰᱩ ᱜᱚᱢᱠᱮ ᱫᱚ ᱠᱟᱨᱟᱢ ᱵᱤᱱᱛᱤ ᱜᱩᱨᱩ ᱠᱟᱱᱟᱭ᱾ ᱟᱫᱚ ᱱᱩᱭ ᱵᱤᱱᱛᱤ ᱜᱩᱨᱩ ᱴᱷᱮᱱ ᱠᱷᱚᱱ ᱟᱹᱰᱤ ᱡᱚᱥ ᱠᱟᱛᱷᱟ ᱵᱚᱱ ᱟᱸᱡᱚᱢᱟ, ᱡᱮ ᱢᱚᱡᱽ ᱠᱟᱛᱷᱟ ᱵᱚᱱ ᱟᱸᱡᱚᱢᱟ ᱡᱮ ᱛᱮᱦᱮᱧ ᱱᱚᱣᱟ ᱠᱟᱨᱟᱢ ᱵᱤᱥᱚᱭ ᱛᱮ ᱪᱮᱫ ᱞᱮᱠᱟ ᱪᱮᱫ ᱠᱚ ᱠᱟᱛᱷᱟᱭ ᱞᱟᱹᱭ ᱠᱮᱭᱟ᱾ ᱢᱟ ᱧᱩᱛᱩᱢ ᱪᱮᱫ ᱠᱟᱱᱟ? ᱛᱮᱦᱮᱧ ᱱᱚᱣᱟ ᱦᱟᱵᱤᱜᱟᱸᱣ ᱵᱚᱝᱜᱟᱞᱤ ᱥᱟᱶᱛᱟᱞ ᱠᱨᱤᱥᱴᱤ ᱥᱟᱝᱥᱠᱨᱤᱛᱤᱠ ᱵᱤᱠᱟᱥ ᱥᱚᱢᱤᱛᱤ ᱰᱤᱸᱰᱟ ᱨᱮ ᱠᱟᱛᱷᱟᱨᱜᱩᱲᱤ ᱢᱟᱹᱡᱷᱤ ᱵᱟᱵᱟ ᱟᱨ ᱰᱤᱜᱽᱞᱤ ᱴᱚᱞᱟ ᱢᱟᱹᱡᱷᱤ ᱵᱟᱵᱟ, ᱱᱩᱠᱤᱱ ᱵᱟᱨᱭᱟ ᱴᱚᱞᱟ ᱨᱮᱱ ᱢᱟᱹᱡᱷᱤ ᱵᱟᱵᱟ ᱛᱮ ᱱᱚᱣᱟ ᱠᱟᱨᱟᱢ ᱫᱚᱠᱤᱱ ᱚᱨᱟᱢ ᱟᱠᱟᱫᱟ᱾ ᱛᱚ ᱱᱚᱣᱟ ᱠᱟᱨᱟᱢ ᱰᱤᱸᱰᱟ ᱨᱮ ᱤᱧ ᱜᱮ ᱠᱟᱹᱦᱱᱤᱠᱟᱨ ᱞᱮᱠᱟ ᱛᱮᱠᱚ ᱱᱮᱣᱛᱟ ᱟᱠᱟᱫᱤᱧᱟ ᱠᱚ᱾ ᱛᱚ ᱛᱮᱦᱮᱧ ᱯᱚᱭᱞᱟ ᱨᱮ ᱱᱚᱣᱟ ᱵᱟᱱᱟᱨ ᱢᱟᱹᱡᱷᱤ ᱥᱮ ᱵᱟᱱᱟᱨ ᱴᱚᱞᱟ ᱨᱮᱱ ᱢᱟᱹᱡᱷᱤ ᱵᱟᱵᱟ ᱟᱨᱚ ᱱᱚᱣᱟ ᱨᱤᱥᱤᱯᱥᱚᱱ ᱠᱚᱢᱤᱴᱤ ᱨᱮᱱ ᱩᱫᱽᱫᱳᱠᱛᱟ, ᱩᱫᱽᱡᱟᱯᱚᱱ ᱥᱚᱢᱤᱛᱤ ᱨᱮᱱ ᱥᱟᱱᱟᱢ ᱠᱟᱹᱢᱤᱭᱟᱹ ᱨᱟᱹᱥᱤᱭᱟ ᱠᱚ ᱥᱟᱶᱛᱮ ᱱᱚᱣᱟ ᱟᱥᱟᱢ ᱯᱷᱳᱠᱟᱥ ᱪᱮᱱᱮᱞ ᱨᱮᱱ ᱰᱟᱠᱛᱚᱨ ᱠᱮ ᱢᱟᱨᱟᱱᱰᱤ ᱢᱚᱦᱟᱥᱚᱭ ᱜᱮ ᱤᱧ ᱥᱮᱫ ᱠᱷᱚᱱ ᱟᱹᱰᱤ ᱟᱹᱰᱤ ᱜᱩᱱᱢᱟᱱ ᱡᱚᱦᱟᱨ, ᱫᱷᱚᱱᱭᱚᱵᱟᱫ ᱜᱮᱭᱟᱯᱚᱱᱟᱜ ᱠᱚᱧ᱾ ᱛᱚ ᱟᱫᱚ ᱱᱚᱜᱼᱚᱭ ᱡᱮ ᱛᱮᱦᱮᱧ ᱱᱚᱰᱮ ᱯᱮ ᱠᱟᱨᱟᱢ ᱯᱮ ᱦᱩᱭ ᱦᱚᱪᱚᱭᱮᱫᱟ, ᱱᱚᱣᱟ ᱫᱚ ᱚᱠᱟᱴᱟᱜ ᱠᱟᱨᱟᱢ ᱠᱚ ᱢᱮᱛᱟᱜᱼᱟ? ᱱᱚᱣᱟ ᱫᱚ ᱞᱚᱠᱠᱷᱤ ᱠᱟᱨᱟᱢ ᱠᱚ ᱢᱮᱛᱟᱜᱼᱟ᱾ ᱱᱚᱣᱟ ᱫᱚ ᱡᱮᱦᱮᱛᱩ ᱟᱵᱚ ᱦᱩᱲᱩ ᱠᱷᱮᱛ ᱵᱟᱹᱭᱦᱟᱹᱲ ᱨᱚᱦᱚᱭ ᱢᱩᱪᱟᱹᱫ ᱨᱮ ᱵᱷᱟᱫᱚᱨ ᱮᱠᱟᱫᱚᱥᱤ ᱨᱮᱠᱚ ᱠᱟᱨᱟᱢᱚᱜ ᱜᱮᱭᱟ ᱠᱚ᱾ ᱵᱷᱟᱫᱚᱨ ᱮᱠᱟᱫᱚᱥᱤ, ᱜᱚᱴᱟ ᱵᱷᱟᱫᱚᱨ ᱢᱟᱹᱦᱱᱟᱹ ᱜᱮ ᱮᱠᱟᱫᱚᱥᱤ ᱯᱩᱨᱱᱤᱢᱟ, ᱚᱱᱟ ᱟᱵᱚᱣᱟᱜ ᱠᱷᱮᱛ ᱵᱟᱹᱭᱦᱟᱹᱲ ᱠᱷᱮᱛᱤ ᱵᱟᱠᱷᱨᱟ ᱛᱮ, ᱟᱨ ᱚᱱᱟ ᱞᱚᱠᱠᱷᱤ ᱠᱟᱨᱟᱢ ᱨᱮ ᱚᱱᱟ ᱠᱷᱮᱛ ᱵᱟᱹᱭᱦᱟᱹᱲ ᱠᱷᱚᱱ ᱡᱮᱴᱟ ᱦᱩᱲᱩ ᱜᱮᱞᱮ ᱢᱚᱦᱮᱜᱼᱟ, ᱚᱱᱟ ᱠᱚ ᱟᱹᱜᱩ ᱠᱟᱛᱮ ᱟᱨᱚ ᱱᱚᱣᱟ ᱠᱟᱨᱟᱢ ᱰᱟᱹᱨ ᱞᱟᱛᱟᱨ ᱨᱮ ᱡᱟᱣᱟ ᱨᱮ ᱱᱚᱰᱮ ᱠᱚ ᱵᱚᱸᱜᱟ ᱵᱩᱨᱩᱭ ᱛᱟᱵᱚᱱ ᱜᱮᱭᱟ ᱠᱚ᱾ ᱛᱚ ᱱᱚᱣᱟ ᱜᱮ ᱞᱚᱠᱠᱷᱤ ᱠᱟᱨᱟᱢ ᱠᱚ ᱢᱮᱛᱟᱜᱼᱟ᱾ ᱟᱪᱪᱷᱟ, ᱟᱥᱚᱞ ᱛᱮ ᱥᱟᱱᱛᱟᱞ ᱥᱚᱢᱟᱡᱽ ᱨᱮᱫᱚ ᱠᱟᱨᱟᱢ ᱫᱚ ᱛᱤᱱᱟᱹᱜ ᱯᱨᱚᱠᱟᱨ ᱦᱩᱭᱩᱜ ᱠᱟᱱᱟ? ᱤᱧᱟᱹᱜ ᱵᱟᱲᱟᱭ ᱢᱚᱛᱮ ᱫᱚ ᱥᱟᱱᱛᱟᱞ ᱥᱚᱢᱟᱡᱽ ᱨᱮ ᱠᱟᱨᱟᱢ ᱫᱚ ᱯᱮᱭᱟ ᱯᱨᱚᱠᱟᱨ, ᱡᱮᱴᱟ ᱤᱧᱟᱹᱜ ᱵᱟᱲᱟᱭ ᱢᱚᱛᱮ, ᱢᱚᱨᱟ ᱠᱟᱨᱟᱢ, ᱰᱟᱺᱜᱩᱣᱟ ᱠᱟᱨᱟᱢ, ᱟᱨ ᱱᱚᱣᱟ ᱞᱚᱠᱠᱷᱤ ᱠᱟᱨᱟᱢ, ᱱᱚᱣᱟ ᱯᱮᱭᱟ ᱜᱮ ᱤᱧᱟᱹᱜ ᱵᱟᱲᱟᱭ ᱢᱚᱛᱮ ᱤᱧ ᱵᱟᱲᱟᱭᱟ᱾ ᱟᱪᱪᱷᱟ, ᱫᱤᱥᱚᱢ ᱦᱚᱲ ᱛᱷᱚᱲᱟᱢ ᱵᱟᱰᱟᱭ ᱦᱚᱪᱚ ᱠᱚᱣᱟ, ᱛᱮᱦᱮᱧᱟᱜ ᱫᱚ ᱡᱮᱦᱮᱛᱩ ᱟᱢ ᱫᱚ ᱠᱟᱨᱟᱢ ᱵᱤᱱᱛᱤ ᱥᱮ ᱠᱟᱹᱦᱱᱤᱠᱟᱨ, ᱦᱳᱭ᱾ ᱥᱟᱱᱛᱟᱲ ᱛᱮ ᱢᱮᱱ ᱞᱮᱠᱷᱟᱱ ᱫᱚ ᱵᱤᱱᱛᱤ ᱜᱩᱨᱩ᱾ ᱥᱟᱹᱨᱤ ᱜᱮ᱾ ᱦᱮᱸ, ᱟᱫᱚ ᱛᱮᱦᱮᱧ ᱱᱚᱣᱟ ᱠᱟᱨᱟᱢ ᱨᱮ ᱯᱨᱚᱛᱷᱚᱢ ᱢᱤᱫᱴᱮᱡ ᱪᱮᱫ ᱞᱮᱠᱟ ᱠᱚ ᱥᱮᱨᱮᱧ ᱠᱮᱭᱟ? ᱢᱟᱱᱮ ᱱᱤᱛᱚᱜ ᱡᱟᱦᱟᱸᱴᱟᱜ ᱵᱚᱱ, ᱱᱚᱣᱟ ᱵᱚᱱ ᱵᱟᱹᱭᱥᱟᱹᱣᱟ, ᱵᱟᱹᱭᱥᱟᱹᱣ ᱦᱩᱭᱱᱟ, ᱱᱚᱣᱟ ᱨᱮᱭᱟᱜ ᱫᱚ ᱪᱮᱫ ᱞᱮᱠᱟ ᱠᱚ ᱥᱮᱨᱮᱧ ᱠᱮᱭᱟ? ᱛᱷᱚᱲᱟ ᱜᱟᱱ ᱫᱤᱥᱚᱢ ᱦᱚᱲᱮᱢ ᱵᱟᱰᱟᱭ ᱦᱚᱪᱚ ᱠᱚ ᱛᱟᱵᱚᱱᱟ, ᱪᱮᱫ ᱞᱮᱠᱟ ᱥᱮᱨᱮᱧ, ᱟᱢᱟᱜ ᱪᱮᱫ ᱞᱮᱠᱟᱢ ᱵᱟᱰᱟᱭᱟ, ᱚᱱᱟ ᱞᱮᱠᱟ ᱪᱮᱫ ᱞᱮᱠᱟ ᱥᱮᱨᱮᱧ ᱫᱚ ᱦᱩᱭ ᱫᱟᱲᱮ ᱠᱚᱜᱼᱟ? ᱱᱚᱣᱟ ᱯᱚᱦᱞᱟ ᱠᱟᱨᱟᱢ ᱨᱮ ᱚᱱᱟ ᱫᱚ ᱰᱟᱹᱨ ᱠᱚ ᱢᱟᱜ ᱟᱹᱜᱩᱭᱟ, ᱰᱟᱹᱨ ᱟᱹᱜᱩ ᱥᱚᱢᱚᱭ ᱨᱮ ᱟᱨᱚ ᱟᱵᱚᱨᱮᱱ ᱠᱟᱨᱢᱟᱭᱴᱤ ᱠᱩᱲᱤ ᱠᱚ ᱡᱟᱣᱟ ᱡᱟᱜᱟᱣ ᱡᱟᱜᱟᱣ ᱛᱮᱠᱚ ᱦᱤᱡᱩᱜᱼᱟ᱾ ᱛᱚ ᱟᱵᱚᱣᱟᱜ ᱠᱟᱨᱟᱢ ᱫᱚ ᱮᱠᱪᱩᱭᱮᱞᱤ ᱥᱟᱱᱛᱟᱞ ᱛᱮᱜᱮ ᱦᱩᱭᱩᱜ ᱞᱟᱹᱜᱤᱫ ᱥᱮ, ᱠᱤᱱᱛᱩ ᱥᱟᱱᱛᱟᱞ ᱟᱨ ᱫᱤᱠᱩ ᱢᱮᱥᱟ ᱦᱤᱥᱟᱹᱵ ᱠᱟᱨᱟᱢ ᱛᱮ ᱦᱮᱱᱟᱜ ᱛᱟᱵᱚᱱᱟ᱾ ᱦᱳᱭ᱾ ᱛᱚ ᱫᱟᱫᱟ ᱨᱮ ᱫᱟᱫᱟ ᱠᱚᱨᱚᱢ ᱰᱟᱹᱨ ᱟᱹᱱᱤ ᱫᱮ, ᱵᱷᱩᱡᱤ ᱨᱮ ᱵᱷᱩᱡᱤ ᱨᱮ ᱰᱟᱞᱟ ᱠᱤᱱᱤ ᱫᱮ᱾ ᱯᱟᱹᱛᱭᱟᱹᱣ ᱚᱱᱟ ᱜᱮ ᱮᱦᱚᱵ ᱠᱟᱨᱟᱢ ᱰᱟᱹᱨ ᱟᱹᱜᱩ ᱥᱚᱢᱚᱭ ᱨᱮ᱾ ᱟᱨ ᱱᱚᱰᱮ ᱟᱵᱚᱨᱮᱱ ᱠᱟᱨᱢᱟᱭᱴᱤ ᱠᱩᱲᱤ ᱠᱚᱠᱚ ᱡᱟᱨᱣᱟᱜ ᱛᱟᱵᱚᱱᱟ, ᱟᱠᱚᱣᱟᱜ ᱜᱮ ᱡᱟ ᱡᱚᱜᱟᱲ ᱠᱚ ᱟᱹᱜᱩ ᱠᱟᱜᱼᱟ᱾ ᱛᱚ ᱚᱸᱰᱮ ᱠᱷᱚᱡ ᱜᱮ ᱟᱵᱚᱣᱟᱜ ᱠᱷᱮᱛᱤ ᱵᱟᱹᱴᱤ ᱠᱷᱚᱡ ᱞᱟᱹᱭ ᱠᱟᱛᱮ ᱜᱮ, ᱠᱟᱨᱢᱟ ᱟᱨ ᱫᱷᱟᱨᱢᱟᱣᱟᱜ ᱧᱩᱛᱩᱢ ᱞᱟᱹᱭ ᱠᱟᱛᱮ ᱜᱮ ᱠᱟᱨᱟᱢ ᱠᱟᱹᱦᱱᱤ ᱨᱮ ᱮᱦᱚᱵᱚᱜᱼᱟ, ᱚᱱᱟ ᱠᱷᱮᱛᱤ ᱵᱟᱠᱷᱨᱟ ᱛᱮᱜᱮ᱾ ᱛᱚ ᱴᱷᱤᱠ ᱜᱮᱭᱟ, ᱛᱮᱦᱮᱧ ᱱᱚᱜᱼᱚᱭ ᱠᱟᱨᱟᱢ ᱵᱤᱱᱛᱤ ᱥᱤᱵᱚᱠᱟᱱᱛᱚ ᱴᱩᱰᱩ ᱟᱭᱟᱜ ᱛᱤᱱᱟᱹᱜ ᱮ ᱵᱟᱰᱟᱭ, ᱤᱱᱟᱹᱜ ᱠᱟᱛᱷᱟ ᱫᱚᱭ ᱞᱟᱹᱭᱟᱫ ᱵᱚᱱᱟ, ᱡᱚᱛᱷᱟᱛ ᱨᱮᱭᱟᱜ ᱠᱟᱛᱷᱟ ᱜᱮᱭ ᱞᱟᱹᱭᱟᱫ ᱵᱚᱱᱟ᱾ ᱮᱱᱛᱮ ᱠᱟᱹᱨᱢᱩ ᱟᱨ ᱫᱷᱟᱨᱢᱩ ᱠᱚ ᱢᱮᱛᱟᱣ ᱠᱤᱱᱟ᱾ ᱟᱫᱚ ᱠᱟᱨᱟᱢ ᱨᱮᱱ ᱡᱟᱦᱟᱸᱭ ᱟᱥᱚᱞ ᱵᱚᱸᱜᱟ ᱠᱟᱱᱟ ᱠᱤᱱ ᱠᱟᱹᱨᱢᱩ ᱟᱨ ᱫᱷᱟᱨᱢᱩ, ᱚᱱᱟ ᱠᱟᱛᱷᱟ ᱜᱮᱭ ᱞᱟᱹᱭ ᱠᱮᱫᱟ᱾ ᱟᱨ ᱥᱟᱱᱟᱢ ᱡᱟᱭᱜᱟ ᱨᱮᱜᱮ ᱥᱟᱱᱛᱟᱲ ᱥᱮ ᱟᱹᱫᱤᱵᱟᱹᱥᱤ ᱠᱚᱫᱚ ᱠᱟᱨᱟᱢ ᱯᱩᱡᱟᱹ ᱫᱚ ᱟᱹᱰᱤ ᱞᱟᱹᱴᱩ ᱯᱩᱡᱟᱹ ᱠᱟᱱᱟ᱾ ᱮᱱᱛᱮ ᱥᱨᱤᱥᱴᱤ ᱥᱨᱤᱥᱴᱤ ᱛᱩᱞᱩᱡ, ᱥᱤᱨᱡᱚᱱ ᱛᱩᱞᱩᱡ, ᱪᱟᱥ ᱟᱵᱟᱫ ᱛᱩᱞᱩᱡ ᱡᱚᱯᱲᱟᱣ ᱢᱮᱱᱟᱜᱼᱟ᱾ ᱱᱚᱣᱟ ᱠᱟᱛᱷᱟᱭ ᱞᱟᱹᱭ ᱟᱸᱡᱚᱢᱟᱫ ᱵᱚᱱᱟ᱾ ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱱᱤᱭᱮ ᱠᱚ ᱛᱮᱦᱮᱧ ᱤᱧ ᱵᱟᱰᱟᱭ ᱦᱚᱪᱚᱭᱮᱫ ᱯᱮᱭᱟ᱾ ᱱᱚᱜᱼᱚᱭ ᱤᱧ ᱜᱮ ᱠᱩᱵᱮᱥᱚᱨ ᱢᱟᱨᱰᱤ, ᱥᱳᱱᱤᱛᱯᱩᱨ ᱡᱤᱞᱟᱹ ᱠᱷᱚᱱ᱾